ᱦᱮᱸ, ᱚᱱᱟᱜᱮ ᱟᱹᱞᱤᱧ ᱦᱚᱸᱞᱤᱧ ᱟᱥᱟᱭᱮᱫᱟ᱾ ᱟᱨ ᱛᱤᱱᱟᱹᱜ ᱥᱩᱵᱤᱫᱷᱟ ᱠᱚ ᱧᱟᱢᱟ, ᱩᱱᱟᱹᱜ ᱜᱮ ᱱᱟᱯᱟᱭᱚᱜᱼᱟ᱾ ᱦᱮᱸ, ᱦᱮᱸ, ᱦᱮᱸ᱾ ᱟᱨ ᱠᱟᱛᱷᱟ ᱫᱚ ᱦᱩᱭᱩᱜ ᱠᱟᱱᱟ, ᱱᱚᱜᱼᱚᱭ ᱫᱤᱥᱚᱢ ᱦᱚᱲ ᱱᱚᱣᱟ ᱠᱚ ᱪᱮᱛᱟᱱ ᱛᱮ ᱪᱮᱫ ᱮᱢ ᱵᱟᱲᱟᱭ ᱦᱚᱪᱚ ᱠᱚᱣᱟ? ᱪᱮᱫ ᱵᱚᱞᱮ ᱠᱚ ᱪᱮᱫ ᱞᱮᱠᱟ ᱠᱩᱥᱤᱢ ᱟᱹᱭᱠᱟᱹᱣ ᱮᱫᱟ, ᱪᱮᱫ ᱞᱮᱠᱟ ᱫᱤᱥᱚᱢ ᱦᱚᱲ ᱢᱮᱱᱮᱢ ᱢᱮᱱᱫᱟ ᱱᱚᱣᱟ ᱥᱚᱢᱚᱭ ᱨᱮ? ᱛᱚ ᱜᱟᱛᱮ ᱠᱚ, ᱟᱨᱦᱚᱸ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱱᱤᱭᱮᱛᱮ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ᱾ ᱤᱧᱟᱹᱜ ᱱᱚᱣᱟ ᱵᱷᱳᱡᱽ ᱜᱩᱰᱩ ᱭᱩᱴᱩᱵ ᱪᱮᱱᱮᱞ ᱨᱮ ᱢᱳᱥᱴ welcome ᱢᱮᱱᱟᱜᱼᱟ, ᱥᱟᱶᱛᱮ ᱜᱩᱱᱢᱟᱱ ᱥᱟᱨᱦᱟᱣ ᱟᱨ ᱞᱟᱥᱟᱲᱦᱮᱫ ᱜᱚᱰ ᱡᱚᱦᱟᱨ ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱟᱯᱮ ᱦᱚᱞᱟᱱᱟᱜ ᱵᱷᱤᱰᱤᱭᱳ ᱨᱮ, ᱡᱟᱦᱟᱸ ᱫᱚ ᱱᱚᱣᱟ ᱵᱷᱤᱰᱤᱭᱳ ᱨᱮ ᱤᱧ ᱞᱟᱹᱭᱟᱫ ᱯᱮ ᱛᱟᱦᱮᱱᱟ ᱡᱮ ᱵᱚᱞᱮ ᱟᱵᱚᱨᱮᱱ ᱥᱚᱢᱟᱡᱽ ᱜᱚᱜᱚ ᱢᱟᱞᱚᱛᱤ ᱢᱩᱨᱢᱩ ᱱᱟᱦᱟᱜ 1 ᱞᱟᱠᱷ ᱴᱟᱠᱟ ᱯᱨᱟᱭᱤᱡᱽ ᱥᱟᱱ ᱵᱟᱝᱞᱟ ᱴᱤᱵᱷᱤ ᱢᱚᱧᱪ ᱠᱷᱚᱱ ᱱᱟᱦᱟᱜ ᱮ ᱧᱟᱢ ᱪᱩᱠᱟᱹᱣ ᱠᱟᱜᱼᱟ᱾ ᱟᱯᱮᱧ ᱞᱟᱹᱭᱟᱫ ᱯᱮ ᱛᱟᱦᱮᱱᱟ ᱱᱚᱣᱟ᱾ ᱛᱚᱵᱮ ᱭᱟᱨ ᱜᱟᱛᱮ ᱠᱚ, ᱛᱮᱦᱮᱧ ᱱᱚᱣᱟ ᱵᱷᱤᱰᱤᱭᱳ ᱨᱮ ᱵᱟᱲᱟᱭ ᱧᱟᱢᱟ ᱯᱮ ᱥᱮ ᱯᱮ ᱵᱩᱡᱷᱟᱹᱣ ᱧᱟᱢᱟ ᱥᱮ ᱢᱟᱞᱚᱛᱤ ᱜᱚᱜᱚ ᱟᱡ ᱱᱤᱡᱮᱛᱮ ᱞᱟᱹᱭ ᱠᱟᱣᱟᱫ ᱵᱚᱱᱟᱭ ᱟᱨ ᱱᱚᱣᱟ 1 ᱞᱟᱠᱷ ᱴᱟᱠᱟ ᱧᱟᱢ ᱠᱟᱛᱮ ᱛᱤᱱᱟᱹᱜ ᱜᱟᱱ ᱠᱷᱩᱥᱤ ᱨᱮ ᱢᱮᱱᱟᱭᱟ, ᱛᱤᱱᱟᱹᱜ ᱜᱟᱱ ᱨᱟᱹᱥᱠᱟᱹ ᱨᱮ ᱢᱮᱱᱟᱭᱟ, ᱥᱮ ᱫᱤᱥᱚᱢ ᱦᱚᱲ ᱥᱮ ᱟᱯᱮ ᱡᱟᱦᱟᱸᱭ ᱯᱮ ᱧᱮᱧᱮᱞ ᱠᱟᱱᱟ, ᱛᱤᱱᱟᱹᱜ ᱜᱟᱱ ᱫᱷᱚᱱᱭᱚᱵᱟᱫ ᱥᱮ ᱵᱟᱫᱷᱟᱭ ᱮ ᱪᱟᱞ ᱠᱟᱣᱟᱫ ᱯᱮᱭᱟ, ᱥᱮ ᱛᱤᱱᱟᱹᱜ ᱜᱟᱱ ᱥᱟᱨᱦᱟᱣ ᱮ ᱪᱟᱞ ᱠᱟᱣᱟᱫ ᱯᱮᱭᱟ, ᱟᱨ ᱪᱮᱫ ᱪᱮᱫ ᱠᱚᱭ ᱢᱮᱱ ᱠᱮᱫᱟ ᱟᱵᱚᱨᱮᱱ ᱥᱚᱢᱟᱡᱽ ᱜᱚᱜᱚ, ᱛᱮᱦᱮᱧ ᱱᱚᱣᱟ ᱵᱷᱤᱰᱤᱭᱳ ᱨᱮ ᱟᱵᱚ ᱥᱟᱱᱟᱢ ᱠᱤᱪᱷᱩ ᱵᱤᱥᱛᱟᱨ ᱵᱷᱟᱵᱮ ᱵᱟᱲᱟᱭ ᱧᱟᱢ ᱫᱟᱲᱮᱭᱟᱜᱼᱟ ᱵᱚᱱ, ᱵᱩᱡᱷᱟᱹᱣ ᱧᱟᱢ ᱫᱟᱲᱮᱭᱟᱜᱼᱟ ᱵᱚᱱ᱾ ᱛᱚ ᱚᱱᱟᱛᱤᱧ ᱢᱮᱱᱟ ᱜᱟᱛᱮ ᱠᱚ, ᱱᱮᱦᱚᱨ ᱨᱤᱠᱩᱭᱮᱥᱴ ᱢᱮᱱᱟᱜᱼᱟ, ᱢᱩᱪᱟᱹᱫ ᱦᱟᱹᱨᱤᱡ ᱱᱚᱣᱟ ᱵᱷᱤᱰᱤᱭᱳ ᱧᱮᱞ ᱛᱟᱵᱚᱱ ᱯᱮ᱾ ᱠᱟᱨᱚᱱ ᱪᱮᱫᱟᱜ ᱥᱮ ᱥᱚᱢᱟᱡᱽ ᱜᱚᱜᱚ ᱥᱟᱶᱛᱮ ᱤᱧᱤᱧ ᱠᱟᱛᱷᱟᱣ ᱠᱟᱱ ᱛᱟᱵᱚᱱᱟ, ᱜᱟᱯᱟᱞᱢᱟᱨᱟᱣ ᱠᱟᱱ ᱛᱟᱵᱚᱱᱟᱹᱧ, ᱯᱷᱳᱱ ᱛᱮ ᱨᱚᱯᱚᱲ ᱠᱟᱱ ᱛᱟᱵᱚᱱᱟᱹᱧ᱾ ᱛᱚ ᱟᱹᱰᱤ ᱟᱭᱢᱟ ᱜᱟᱱ ᱠᱟᱛᱷᱟ ᱟᱵᱚ ᱫᱤᱥᱚᱢ ᱦᱚᱲ ᱥᱟᱢᱟᱝ ᱨᱮ ᱥᱚᱫᱚᱨ ᱟᱠᱟᱫᱼᱟ, ᱞᱟᱹᱭ ᱟᱸᱡᱚᱢ ᱠᱟᱣᱟᱫ ᱵᱚᱱᱟᱭ᱾ ᱛᱚ ᱚᱱᱟ ᱵᱩᱡᱷᱟᱹᱣ ᱨᱮᱱᱟᱜ ᱵᱚᱱ ᱠᱩᱨᱩᱢᱩᱴᱩᱭᱟ, ᱟᱨ ᱥᱟᱶᱛᱮ ᱫᱷᱚᱱᱭᱚᱵᱟᱫ ᱦᱚᱸᱭ ᱪᱟᱞ ᱟᱠᱟᱫ ᱵᱚᱱᱟ ᱟᱨ ᱥᱟᱨᱦᱟᱣ ᱦᱚᱸᱭ ᱥᱟᱨᱦᱟᱣ ᱟᱠᱟᱫ ᱵᱚᱱᱟ᱾ ᱛᱚ ᱩᱱᱤᱭᱟᱜ ᱠᱟᱛᱷᱟ ᱵᱚᱱ ᱟᱸᱡᱚᱢ ᱢᱩᱪᱟᱹᱫᱟ, ᱟᱨ ᱡᱟᱦᱟᱸᱧ ᱞᱟᱹᱭ ᱠᱟᱜ ᱵᱚᱱᱟ ᱵᱩᱡᱷᱟᱹᱣ ᱨᱮᱱᱟᱜ ᱠᱩᱨᱩᱢᱩᱴᱩᱭ ᱛᱟᱵᱚᱱ ᱯᱮ᱾ ᱛᱚ ᱚᱱᱟᱛᱤᱧ ᱢᱮᱱᱟ, ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱ ᱛᱟᱵᱚᱱᱟ ᱪᱮᱱᱮᱞ ᱨᱮ, ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱵᱷᱤᱰᱤᱭᱳ ᱫᱚ ᱥᱮᱭᱟᱨ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱜᱟᱛᱮ ᱠᱚ, ᱦᱟᱱᱛᱮ ᱱᱟᱛᱮ ᱥᱚᱢᱚᱭ ᱞᱩᱠᱥᱟᱱ ᱵᱟᱫ ᱠᱟᱛᱮ, ᱟᱯᱮᱭᱟᱜ ᱡᱟᱦᱟᱸ ᱥᱚᱱᱟ ᱞᱮᱠᱟᱱ ᱥᱚᱢᱚᱭ ᱠᱟᱱᱟ, ᱚᱱᱟ ᱵᱮᱨᱵᱟᱫ ᱵᱟᱝ ᱠᱟᱛᱮ, ᱯᱟᱹᱦᱤᱞ ᱨᱮ ᱡᱟᱦᱟᱸ ᱥᱚᱢᱟᱡᱽ ᱜᱚᱜᱚ ᱥᱟᱶᱛᱮ ᱤᱧ ᱯᱷᱳᱱ ᱛᱮᱧ ᱨᱚᱯᱚᱲ ᱟᱠᱟᱱᱟ, ᱠᱟᱛᱷᱟᱣ ᱠᱟᱱᱟ, ᱜᱟᱯᱟᱞᱢᱟᱨᱟᱣ ᱠᱟᱱᱟ, ᱚᱱᱟ ᱯᱟᱹᱦᱤᱞ ᱨᱮ ᱦᱩᱰᱤᱧ ᱫᱷᱟᱨᱟ ᱛᱮᱵᱚᱱ ᱟᱸᱡᱚᱢᱟ, ᱚᱱᱟ ᱛᱟᱭᱚᱢ ᱱᱟᱦᱟᱜ ᱵᱚᱱ ᱠᱟᱛᱷᱟᱜ ᱠᱟᱱᱟ᱾ ᱦᱮᱸ ᱜᱚᱜᱚ, ᱪᱮᱫ ᱞᱮᱠᱟ ᱢᱮᱱᱟᱜ ᱵᱟᱲᱟ ᱯᱮᱭᱟ? ᱦᱮᱸ, ᱱᱤᱛᱚᱜ ᱫᱚ ᱢᱚᱡᱽ ᱵᱟᱲᱟ ᱜᱮᱭᱟᱞᱮ᱾ ᱢᱚᱡᱽ ᱵᱟᱲᱟ ᱜᱮᱭᱟ ᱯᱮ? ᱪᱮᱫ ᱠᱚᱯᱮ ᱠᱟᱹᱢᱤ ᱵᱟᱲᱟᱭᱮᱫᱟ? ᱦᱮᱸ᱾ ᱪᱮᱫ ᱦᱚᱸ ᱵᱟᱝ, ᱱᱚᱸᱰᱮ ᱜᱮ ᱦᱮᱱᱟᱜ ᱞᱮᱭᱟ᱾ ᱟᱫᱚ ᱤᱥᱠᱩᱞ ᱪᱷᱩᱴᱤ ᱠᱟᱜ ᱠᱚᱣᱟᱞᱮ ᱜᱤᱫᱽᱨᱟᱹ, ᱟᱫᱚ ᱱᱚᱸᱰᱮ ᱜᱮ ᱦᱮᱱᱟᱜ ᱞᱮᱭᱟ᱾ ᱟᱪᱪᱷᱟ, ᱟᱪᱪᱷᱟ, ᱢᱟᱞᱚᱛᱤ ᱢᱩᱨᱢᱩ ᱠᱟᱱ ᱜᱮᱭᱟᱢ ᱛᱚ? ᱦᱮᱸ, ᱦᱮᱸ, ᱢᱟᱞᱚᱛᱤ ᱢᱩᱨᱢᱩ ᱠᱟᱱ ᱜᱤᱭᱟᱹᱧ᱾ ᱟᱨ ᱤᱧ ᱫᱚᱢ ᱴᱷᱤᱠᱟᱹ ᱞᱤᱫᱤᱧ ᱠᱟᱱ ᱜᱮᱭᱟ? ᱟᱢ ᱫᱚ ᱵᱟᱹᱞᱤ ᱫᱚ ᱦᱟᱸᱜ ᱵᱟᱹᱧ ᱴᱷᱤᱠᱟᱹᱭᱮᱫ ᱢᱮᱭᱟ᱾ ᱤᱧ ᱫᱚ ᱱᱟᱦᱟᱜ ᱚᱠᱟ ᱞᱮᱠᱟᱧ ᱞᱟᱹᱭ ᱟᱢᱟ, ᱮᱱᱛᱮ ᱢᱤᱫᱴᱮᱱ ᱤᱭᱩᱴᱩᱵᱽ ᱪᱮᱱᱮᱞ ᱢᱮᱱᱟᱜ ᱛᱤᱧᱟ ᱱᱟᱦᱟᱜ, ᱵᱟ ᱴᱷᱤᱠᱟᱹ ᱠᱟᱫᱤᱧᱟᱢ ᱥᱮ ᱵᱟᱝ, ᱟᱢ ᱫᱚ ᱵᱟᱵᱟ ᱫᱚᱭ ᱴᱷᱤᱠᱟᱹ ᱠᱟᱫᱤᱧ ᱜᱮᱭᱟ᱾ ᱵᱷᱩᱛ ᱜᱩᱰᱩ᱾ ᱦᱮᱸ, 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 ᱦᱮᱸ᱾ ᱦᱮᱸ, ᱛᱚ ᱵᱟᱵᱟ ᱫᱚ ᱢᱚᱡᱽ ᱛᱮᱜᱮ ᱴᱷᱤᱠᱟᱹᱱ ᱠᱟᱫᱤᱧᱟ ᱱᱟᱦᱟᱜ, ᱜᱟᱯᱟᱞᱢᱟᱨᱟᱣ ᱠᱚ ᱜᱮ ᱦᱩᱭ ᱵᱟᱲᱟᱜ ᱠᱟᱱᱟ᱾ ᱛᱚ ᱡᱟᱭᱦᱳᱠ, ᱦᱮᱸ᱾ ᱟᱢ ᱥᱚᱸᱜᱮ ᱫᱚ ᱜᱟᱞᱢᱟᱨᱟᱣ ᱢᱟ ᱱᱤᱭᱟᱹ ᱞᱟᱦᱟ ᱢᱟ ᱵᱟᱝ ᱦᱩᱭ ᱵᱟᱲᱟᱣ ᱠᱟᱱᱟ᱾ ᱛᱚ ᱢᱤᱫᱴᱮᱡ ᱛᱷᱚᱲᱟ ᱜᱟᱱ ᱵᱚᱞᱮ ᱠᱩᱠᱞᱤ ᱜᱮ ᱢᱟᱹᱧ ᱜᱚᱜᱚ, ᱡᱮ ᱵᱚᱞᱮ ᱫᱤᱥᱚᱢ ᱦᱚᱲ ᱟᱢ ᱦᱚᱛᱮ ᱛᱮ ᱠᱚ ᱵᱟᱲᱟᱭ ᱧᱟᱢ ᱠᱮᱭᱟ ᱡᱮ ᱵᱚᱞᱮ ᱚᱠᱟ ᱞᱮᱠᱟ ᱟᱢ ᱱᱤᱛᱚᱝ ᱠᱩᱥᱤ ᱨᱮ ᱢᱮᱱᱟᱢᱟ ᱥᱮ ᱚᱠᱟ ᱞᱮᱠᱟᱢ ᱵᱩᱡᱷᱟᱹᱣ ᱮᱫᱟ ᱢᱚᱱ ᱠᱚᱨᱮ, ᱚᱱᱮ ᱡᱟᱦᱟᱸ ᱠᱤᱪᱷᱩ ᱫᱤᱱ, ᱢᱤᱫ ᱵᱟᱨ ᱫᱤᱱ ᱦᱚᱞᱟ ᱢᱟᱦᱫᱮᱨ ᱠᱷᱚᱱ ᱜᱩᱨᱞᱟᱹᱜ ᱠᱟᱱᱟ, ᱡᱟᱦᱟᱸ ᱫᱚ ᱤᱧ ᱦᱚᱸ ᱱᱤᱭᱩᱡᱽ ᱤᱧ ᱵᱮᱱᱟᱣ ᱟᱠᱟᱫ ᱜᱮᱭᱟ ᱚᱱᱟ ᱨᱮᱱᱟᱜ, ᱡᱟᱦᱟᱸ ᱟᱢ ᱚᱱᱟ ᱴᱤᱵᱷᱤ ᱥᱳ ᱨᱮᱠᱚ ᱤᱫᱤ ᱞᱮᱫ ᱢᱮᱭᱟ ᱟᱨ ᱯᱚᱭᱥᱟ ᱠᱚ ᱮᱢᱟᱫ ᱢᱮᱭᱟ 1 ᱞᱟᱠᱷ ᱴᱟᱠᱟ, ᱚᱱᱟ ᱫᱚ ᱥᱟᱹᱨᱤ ᱜᱮ? ᱦᱮᱸ, ᱚᱱᱟ ᱫᱚ ᱥᱟᱹᱨᱤ ᱠᱟᱱ ᱜᱮᱭᱟ᱾ ᱟᱪᱪᱷᱟ, ᱟᱪᱪᱷᱟ, ᱟᱪᱪᱷᱟ᱾ ᱟᱫᱚ ᱚᱱᱟ ᱫᱚ ᱛᱤᱥᱮᱢ ᱪᱟᱞᱟᱣ ᱞᱮᱱ ᱛᱮ? ᱚᱠᱚᱭ ᱤᱫᱤ ᱞᱮᱫ ᱢᱮᱭᱟ? ᱚᱱᱟ ᱫᱚ 28 ᱛᱟᱹᱨᱤᱠᱷ ᱨᱤᱧ ᱥᱮᱱ ᱞᱮᱱᱟ ᱟᱨ 29 ᱛᱟᱹᱨᱤᱠᱷ ᱨᱮ ᱚᱱᱟ ᱥᱩᱴ ᱫᱚ ᱦᱩᱭ ᱞᱮᱱᱟ᱾ ᱟᱪᱪᱷᱟ, 29 ᱛᱟᱹᱨᱤᱠᱷ ᱨᱮ ᱦᱩᱭ ᱞᱮᱱᱟ ᱥᱳ ᱫᱚ, ᱵᱟᱝ? ᱦᱮᱸ, ᱦᱮᱸ, ᱦᱮᱸ᱾ ᱟᱪᱪᱷᱟ, ᱟᱪᱪᱷᱟ, ᱟᱪᱪᱷᱟ᱾ ᱟᱫᱚ ᱪᱮᱫ ᱞᱮᱠᱟᱢ ᱵᱩᱡᱷᱟᱹᱣ ᱵᱟᱲᱟᱭᱟ ᱜᱚᱜᱚ? ᱦᱮᱸ, ᱟᱫᱚ ᱱᱟᱯᱟᱭ ᱜᱮ᱾ ᱴᱷᱤᱠ ᱜᱮᱢ ᱵᱩᱡᱷᱟᱹᱣ ᱫᱟ ᱛᱚ? ᱟᱫᱚ ᱱᱚᱝᱠᱟ ᱜᱮ ᱠᱟᱹᱢᱤ ᱞᱟᱦᱟ ᱤᱫᱤ ᱛᱟᱵᱚᱱ ᱢᱮ, ᱟᱨ ᱦᱚᱸ ᱱᱚᱝᱠᱟ ᱜᱤᱫᱽᱨᱟᱹ ᱠᱚ ᱢᱚᱡᱽ ᱛᱮ ᱥᱠᱩᱞ ᱨᱮ ᱯᱟᱲᱦᱟᱜ ᱪᱮᱫ ᱟᱠᱚ ᱢᱮ, ᱚᱞ ᱪᱤᱠᱤ ᱛᱮ, ᱵᱟᱝᱞᱟ ᱛᱮ, ᱤᱝᱞᱤᱥ ᱛᱮ, ᱦᱤᱱᱫᱤ ᱛᱮ, ᱡᱚᱛᱚ ᱛᱮᱜᱮ ᱪᱮᱫ ᱟᱠᱚ ᱢᱮ᱾ ᱟᱨ ᱪᱮᱥᱴᱟᱭ ᱢᱮ, ᱫᱚᱦᱚᱭ ᱢᱮ, ᱟᱢ ᱪᱮᱥᱴᱟᱭᱟ ᱡᱮ ᱵᱚᱞᱮ ᱪᱤᱠᱟᱛᱮ ᱜᱤᱫᱽᱨᱟᱹ ᱢᱚᱡᱽ ᱛᱮᱢ ᱥᱤᱠᱷᱱᱟᱹᱛ ᱮᱢ ᱮᱢᱟ ᱠᱚᱣᱟ, ᱟᱨ ᱟᱹᱛᱩ ᱦᱚᱲ ᱠᱚᱦᱚᱸ ᱱᱚᱜᱼᱚ ᱱᱚᱝᱠᱟ ᱵᱩᱡᱷᱟᱹᱣ ᱠᱚᱵᱮᱱ, ᱢᱮᱛᱟᱣ ᱠᱚᱵᱮᱱ, ᱞᱟᱹᱭ ᱟᱠᱚ ᱵᱮᱱ᱾ ᱟᱨ ᱡᱟᱦᱟᱱᱟᱜ ᱯᱨᱚᱵᱞᱮᱢ ᱦᱩᱭᱩᱜ ᱠᱟᱱ ᱠᱷᱟᱡ ᱚᱱᱟ ᱫᱚ ᱡᱩᱛ ᱟᱵᱚᱱ, ᱦᱮᱸ ᱥᱮ ᱵᱟᱝ? ᱦᱮᱸ, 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 ᱡᱚᱛᱚ ᱠᱚᱛᱮ᱾ ᱡᱚᱛᱚ ᱠᱚᱛᱮ ᱵᱚᱱ ᱡᱩᱛᱟ᱾ ᱟᱨ ᱮᱱᱛᱮᱫ ᱥᱤᱠᱷᱱᱟᱹᱛ, ᱟᱵᱚ ᱠᱚᱨᱮᱱ ᱜᱤᱫᱽᱨᱟᱹ ᱜᱮ ᱥᱤᱠᱷᱱᱟᱹᱛ ᱠᱚ ᱧᱟᱢᱟ᱾ ᱟᱫᱚᱢ ᱟᱫᱚᱢ ᱡᱟᱭᱜᱟ ᱨᱮᱱ ᱦᱚᱲ ᱱᱚᱣᱟ ᱠᱚ ᱢᱮᱱᱟ ᱡᱮ ᱵᱚᱞᱮ ᱥᱠᱩᱞ ᱚᱠᱟ ᱡᱟᱭᱜᱟ ᱨᱮ ᱡᱟᱹᱥᱛᱤ ᱛᱟᱦᱮᱱᱟ, ᱚᱱᱟ ᱡᱟᱭᱜᱟ ᱨᱮᱱ ᱜᱤᱫᱽᱨᱟᱹ ᱫᱚ ᱥᱤᱠᱷᱱᱟᱹᱛ ᱫᱚ ᱡᱟᱹᱥᱛᱤ ᱜᱮ ᱦᱩᱭᱩᱜ ᱛᱟᱠᱚᱣᱟ᱾ ᱠᱟᱨᱚᱱ ᱪᱮᱫᱟᱜ ᱥᱮ ᱛᱮᱦᱤᱧ ᱱᱚᱣᱟᱴᱟᱜ ᱥᱠᱩᱞ ᱨᱮ ᱡᱩᱫᱤ ᱢᱚᱡᱽ ᱯᱟᱲᱦᱟᱣ ᱵᱟᱝ ᱦᱩᱭᱩᱜᱼᱟ, ᱦᱟᱱᱟᱴᱟᱜ ᱥᱠᱩᱞ ᱨᱮ ᱪᱟᱞᱟᱜᱼᱟ, ᱦᱟᱱᱟᱴᱟᱜ ᱥᱠᱩᱞ ᱨᱮ ᱵᱟᱝ ᱦᱩᱭᱩᱜ ᱠᱟᱱᱟ, ᱦᱟᱱᱟᱴᱟᱜ ᱨᱮ ᱪᱟᱞᱟᱜᱼᱟ᱾ ᱛᱚᱵᱮ ᱟᱵᱚ ᱫᱚᱵᱚᱱ ᱠᱷᱚᱡᱚᱜᱼᱟ ᱡᱮ ᱵᱚᱞᱮ ᱟᱵᱚᱣᱟᱜ ᱴᱚᱞᱟ ᱯᱟᱲᱟ ᱫᱷᱟᱨᱟ ᱫᱷᱟᱨᱤ ᱨᱮ ᱛᱤᱱᱟᱹᱜ ᱜᱟᱱ ᱥᱠᱩᱞ ᱡᱟᱹᱥᱛᱤ ᱛᱟᱦᱮᱱᱟ, ᱤᱱᱟᱹᱜ ᱜᱮ ᱱᱟᱯᱟᱭ ᱦᱩᱭᱩᱜᱼᱟ᱾ ᱤᱱᱟᱹᱜ ᱜᱮ ᱱᱟᱯᱟᱭᱚᱜᱼᱟ, ᱦᱮᱸ, ᱦᱮᱸ᱾ ᱦᱮᱸ, ᱢᱤᱫᱴᱮᱡ, ᱵᱟᱨᱭᱟ, ᱯᱮᱭᱟ, ᱯᱩᱱᱭᱟ, ᱢᱚᱬᱮ ᱜᱚᱴᱟᱝ ᱦᱩᱭ ᱦᱚᱪᱚᱣᱟᱱ ᱜᱮ, ᱚᱥᱩᱵᱤᱫᱷᱟ ᱵᱟᱝ ᱠᱟᱱᱟ, ᱛᱚᱵᱮ ᱥᱤᱠᱷᱱᱟᱹᱛ ᱵᱷᱟᱞᱤ ᱠᱚ ᱧᱟᱢᱟ ᱜᱤᱫᱽᱨᱟᱹ᱾ ᱦᱮᱸ, ᱦᱮᱸ᱾ ᱟᱫᱚ ᱯᱨᱟᱭᱢᱟᱨᱤ ᱥᱠᱩᱞ ᱡᱮᱢᱚᱱ ᱢᱮᱱᱟᱜ ᱛᱟᱵᱚᱱᱟ, ᱚᱱᱟ ᱨᱮᱦᱚᱸ ᱠᱚ ᱯᱟᱲᱦᱟᱜ ᱛᱟᱵᱚᱱᱟ, ᱥᱮ ᱱᱚᱣᱟ ᱪᱮᱫ ᱠᱚ ᱢᱮᱛᱟᱜ ᱠᱟᱱᱟ, ᱟᱵᱚ ᱯᱨᱟᱭ ᱡᱮᱴᱟ ᱯᱨᱟᱭᱵᱷᱮᱴ ᱵᱷᱟᱵᱮ ᱵᱚᱱ ᱠᱷᱩᱞᱟᱹᱣᱮᱫ ᱠᱟᱱᱟ, ᱡᱮ ᱯᱨᱟᱭᱵᱷᱮᱴ ᱵᱷᱟᱵᱮ ᱵᱚᱱ ᱯᱟᱲᱦᱟᱣᱮᱫ ᱠᱚᱣᱟ, ᱴᱤᱭᱩᱥᱚᱱ ᱞᱮᱠᱟ, ᱚᱱᱟ ᱦᱚᱸ ᱪᱟᱞᱟᱣ ᱦᱚᱪᱚᱣᱟᱱ ᱜᱮ᱾ ᱢᱟᱱᱮ ᱡᱚᱛᱚ ᱫᱤᱠ ᱫᱤᱭᱮ ᱢᱟᱱᱮ ᱜᱤᱫᱽᱨᱟᱹ ᱠᱚ ᱥᱤᱠᱠᱷᱤᱛ ᱦᱚᱪᱚᱣᱟᱱ ᱜᱮ, ᱤᱧᱟᱹᱜ ᱠᱟᱦᱱᱟ ᱫᱚ ᱱᱚᱣᱟ ᱠᱟᱱᱟ᱾ ᱦᱮᱸ, ᱚᱱᱟᱜᱮ ᱟᱹᱞᱤᱧ ᱦᱚᱸᱞᱤᱧ ᱟᱥᱟᱭᱮᱫᱟ᱾ ᱟᱨ ᱛᱤᱱᱟᱹᱜ ᱥᱤᱠᱠᱷᱟ ᱠᱚ ᱧᱟᱢᱟ, ᱩᱱᱟᱹᱜ ᱜᱮ ᱱᱟᱯᱟᱭᱚᱜᱼᱟ᱾ ᱦᱮᱸ, ᱦᱮᱸ, ᱦᱮᱸ᱾ ᱟᱨ ᱤᱭᱟᱹ ᱠᱟᱛᱷᱟ ᱫᱚ ᱦᱩᱭᱩᱜ ᱠᱟᱱᱟ, ᱱᱚᱜᱼᱚᱭ ᱫᱤᱥᱚᱢ ᱦᱚᱲ ᱱᱚᱣᱟ ᱠᱚ ᱪᱮᱛᱟᱱ ᱛᱮ ᱪᱮᱫ ᱮᱢ ᱵᱟᱲᱟᱭ ᱦᱚᱪᱚ ᱠᱚᱣᱟ? ᱪᱮᱫ ᱵᱚᱞᱮ ᱠᱚ ᱪᱮᱫ ᱞᱮᱠᱟ ᱠᱩᱥᱤᱢ ᱟᱹᱭᱠᱟᱹᱣ ᱮᱫᱟ, ᱟᱹᱭᱠᱟᱹᱣ ᱮᱫᱟ, ᱪᱮᱫ ᱞᱮᱠᱟ ᱫᱤᱥᱚᱢ ᱦᱚᱲ ᱢᱮᱱᱮᱢ ᱢᱮᱱ ᱮᱫᱟ ᱱᱚᱣᱟ ᱥᱚᱢᱚᱭ ᱨᱮ ᱱᱤᱭᱟᱹ ᱚᱠᱛᱚ ᱨᱮ? ᱦᱮᱸ, ᱟᱫᱚ ᱱᱚᱜᱼᱚᱭ ᱡᱮᱢᱚᱱ ᱟᱞᱮ ᱞᱮ ᱠᱟᱹᱢᱤᱭᱮᱫᱟ, ᱚᱱᱠᱟ ᱜᱮ ᱟᱞᱮ ᱦᱚᱸ ᱜᱚᱲᱚ ᱟᱞᱮ ᱯᱮ, ᱟᱨ ᱫᱚᱨᱠᱟᱨ ᱦᱩᱭᱩᱜ ᱞᱮᱠᱷᱟᱱ ᱟᱯᱮ ᱦᱚᱸ ᱱᱚᱝᱠᱟ ᱟᱹᱛᱩ ᱨᱮ ᱥᱠᱩᱞ ᱪᱟᱹᱞᱩᱭ ᱯᱮ, ᱟᱨ ᱫᱚᱨᱠᱟᱨ ᱦᱩᱭᱩᱜ ᱞᱮᱠᱷᱟᱱ ᱟᱯᱮ ᱯᱮ ᱢᱮᱱ ᱞᱮᱠᱷᱟᱱ ᱟᱯᱮ ᱦᱚᱸᱞᱮ ᱜᱚᱲᱚ ᱟᱯᱮᱭᱟ᱾ ᱡᱚᱛᱚ ᱠᱚᱛᱮ ᱜᱚᱲᱚ ᱜᱚᱯᱚᱲᱚ ᱠᱟᱛᱮ ᱱᱚᱝᱠᱟ ᱵᱚ ᱞᱟᱦᱟ ᱤᱫᱤ ᱞᱮᱠᱷᱟᱱ ᱟᱨᱚ ᱟᱹᱰᱤ ᱱᱟᱯᱟᱭᱚᱜᱼᱟ᱾ ᱦᱮᱸ, ᱦᱮᱸ, ᱦᱮᱸ᱾ ᱦᱮᱸ, ᱚᱱᱟ ᱜᱮᱞᱤᱧ ᱢᱮᱱᱫᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ ᱜᱚᱜᱚ, ᱟᱨ ᱡᱟᱹᱥᱛᱤ ᱵᱟᱹᱧ ᱠᱩᱞᱤ ᱢᱮᱭᱟ, ᱤᱧᱟᱹᱜ ᱦᱚᱸ ᱥᱚᱢᱚᱭ ᱚᱠᱛᱚ ᱠᱚᱢᱟᱣ ᱜᱮᱭᱟ᱾ ᱟᱨ ᱵᱟᱵᱟ ᱫᱚ ᱚᱠᱟᱨᱮ ᱪᱟᱞᱟᱣ? ᱩᱱᱤ ᱫᱚ ᱠᱷᱮᱛ ᱮ ᱥᱮᱱ ᱠᱟᱱᱟ᱾ ᱟᱪᱪᱷᱟ, ᱟᱪᱪᱷᱟ᱾ ᱟᱫᱚ ᱴᱷᱤᱠ ᱜᱮᱭᱟ ᱜᱚᱜᱚ, ᱟᱭᱢᱟ ᱥᱟᱨᱦᱟᱣ, ᱱᱚᱝᱠᱟ ᱜᱮ ᱟᱢ ᱠᱟᱹᱢᱤ ᱦᱚᱨᱟ ᱠᱚᱨᱮ ᱞᱟᱦᱟ ᱤᱫᱤ ᱛᱟᱵᱚᱱ ᱢᱮ, ᱟᱨ ᱧᱩᱛᱩᱢ ᱫᱤᱥᱚᱢ ᱨᱮ ᱱᱚᱝᱠᱟ ᱰᱤᱜᱽ ᱰᱤᱜᱽ ᱢᱟᱨᱥᱟᱞ ᱵᱚᱱ ᱢᱮ, ᱜᱤᱫᱽᱨᱟᱹ ᱢᱟᱨᱥᱟᱞ ᱵᱟᱹᱛᱤ ᱡᱮᱨᱮᱫ ᱟᱠᱚ ᱢᱮ, ᱥᱤᱠᱷᱱᱟᱹᱛ ᱠᱚᱢ, ᱟᱨ ᱫᱤᱥᱚᱢ ᱦᱚᱲᱟᱜ ᱦᱟᱨ ᱴᱟᱭᱤᱢ ᱦᱟᱨ ᱛᱚᱨᱚᱯ ᱥᱮᱫ ᱠᱷᱚᱱ ᱡᱚᱛᱚ ᱥᱮᱫ ᱠᱷᱚᱱ ᱟᱢ ᱞᱮ ᱥᱟᱯᱳᱨᱴᱟᱢ ᱠᱟᱱᱟ, ᱟᱨ ᱱᱚᱝᱠᱟ ᱠᱟᱹᱢᱤ ᱦᱚᱨᱟ ᱞᱟᱦᱟ ᱤᱫᱤ ᱛᱟᱵᱚᱱ ᱢᱮ, ᱴᱷᱤᱠ ᱜᱮᱭᱟ? ᱦᱮᱸ, ᱚᱱᱟᱜᱮ ᱤᱧ ᱦᱚᱸ ᱪᱮᱥᱴᱟ ᱨᱮ ᱦᱤᱱᱟᱹᱧᱟ᱾ ᱦᱮᱸ᱾ ᱟᱯᱮ ᱦᱚᱸ ᱟᱯᱮ ᱥᱮᱱ ᱠᱷᱚᱱ ᱜᱚᱲᱚ ᱧᱟᱢ ᱞᱮᱠᱷᱟᱱ ᱟᱨᱚ ᱱᱟᱯᱟᱭᱚᱜᱼᱟ᱾ ᱦᱮᱸ, ᱟᱨ ᱫᱤᱥᱚᱢ ᱦᱚᱲ ᱦᱚᱸ ᱱᱚᱣᱟ ᱯᱟᱹᱛᱭᱟᱹᱣ ᱨᱮ ᱢᱮᱱᱟᱜ ᱠᱚᱣᱟ ᱡᱮ ᱵᱚᱞᱮ ᱢᱟᱞᱚᱛᱤ ᱜᱚᱜᱚ ᱧᱩᱛᱩᱢᱟᱱ ᱢᱤᱫᱴᱟᱝ ᱴᱤᱪᱟᱨ ᱢᱮᱱᱟᱭᱟ ᱱᱟᱦᱟᱜ, ᱩᱱᱤ ᱟᱹᱰᱤ ᱢᱚᱡᱽ ᱯᱟᱲᱦᱟᱣ ᱜᱤᱫᱽᱨᱟᱹᱭ ᱯᱟᱲᱦᱟᱣᱮᱫ ᱠᱚᱣᱟ, ᱵᱮᱜᱚᱨ ᱯᱚᱭᱥᱟ ᱛᱮ, ᱵᱮᱜᱚᱨ ᱯᱷᱤᱥ ᱛᱮ, ᱡᱟᱭᱦᱳᱠ, ᱡᱟᱦᱟᱸ ᱞᱮᱠᱟ ᱛᱮᱜᱮ ᱯᱟᱲᱦᱟᱣᱮᱫ ᱠᱚᱣᱟ᱾ ᱛᱚᱵᱮ ᱚᱱᱟ ᱦᱤᱥᱟᱹᱵ ᱞᱮᱠᱟᱛᱮ ᱚᱰᱤᱭᱮᱱᱥ ᱠᱚᱣᱟᱜ ᱠᱚᱢᱮᱱᱴ ᱦᱚᱛᱮ ᱛᱮ ᱥᱮ ᱤᱧᱟᱹᱜ ᱠᱚᱢᱮᱱᱴ ᱵᱚᱠᱥ ᱨᱮᱧ ᱧᱮᱞ ᱮᱫᱟ, ᱟᱨ ᱚᱰᱤᱭᱮᱱᱥ ᱠᱚ ᱟᱹᱰᱤ ᱜᱮᱠᱚ ᱥᱟᱨᱦᱟᱣᱮᱫ ᱢᱮᱭᱟ, ᱟᱹᱰᱤ ᱜᱮᱠᱚ ᱫᱩᱞᱟᱹᱲᱮᱫ ᱢᱮᱭᱟ, ᱟᱹᱰᱤ ᱜᱮᱠᱚ ᱟᱫᱚᱨᱮᱫ ᱢᱮᱭᱟ, ᱟᱹᱰᱤ ᱜᱮᱠᱚ ᱥᱟᱨᱦᱟᱣᱮᱫ ᱢᱮᱭᱟ, ᱢᱟᱱᱮ ᱟᱹᱰᱤ ᱜᱮᱠᱚ ᱧᱩᱛᱩᱢᱮᱫ ᱢᱮᱭᱟ ᱟᱨᱠᱤ, ᱴᱷᱤᱠ ᱜᱮᱭᱟ? ᱟᱹᱰᱤ ᱜᱮᱠᱚ ᱧᱩᱛᱩᱢᱮᱫ ᱢᱮᱭᱟ ᱡᱮ ᱵᱚᱞᱮ ᱢᱤᱫᱴᱟᱝ ᱵᱷᱟᱞᱤᱢ ᱠᱟᱹᱢᱤ ᱠᱟᱱᱟ᱾ ᱵᱷᱟᱞᱤ ᱫᱚ ᱱᱚᱣᱟ ᱜᱮ ᱡᱮ ᱵᱚᱞᱮ ᱟᱢ ᱜᱤᱫᱽᱨᱟᱹᱢ ᱥᱤᱠᱠᱷᱤᱛᱮᱫ ᱠᱚᱣᱟ, ᱫᱤᱥᱚᱢ ᱨᱮ ᱟᱢ ᱢᱟᱨᱥᱟᱞ ᱵᱟᱹᱛᱤᱢ ᱡᱮᱨᱮᱫ ᱠᱟᱱᱟ, ᱵᱷᱚᱵᱤᱥᱥᱚᱛ ᱠᱟᱞ ᱨᱮ ᱱᱩᱠᱩ ᱜᱤᱫᱽᱨᱟᱹ ᱟᱵᱚᱨᱮᱱ ᱢᱟᱱᱮ ᱵᱷᱟᱞᱤ ᱯᱚᱛᱷ ᱨᱮᱠᱚ, ᱵᱷᱟᱞᱤ ᱰᱟᱦᱟᱨ ᱨᱮᱠᱚ ᱛᱟᱲᱟᱢ ᱧᱟᱢᱟ᱾ ᱟᱫᱚ ᱴᱷᱤᱠ ᱜᱮᱭᱟ ᱜᱚᱜᱚ, ᱟᱭᱢᱟ ᱥᱟᱨᱦᱟᱣ, ᱟᱢ ᱡᱮ ᱱᱚᱜᱼᱚᱭ ᱮᱢ ᱞᱟᱹᱭ ᱟᱹᱫᱤᱧᱟ ᱡᱮ ᱢᱚᱡᱽ ᱜᱮᱢ ᱟᱹᱭᱠᱟᱹᱣ ᱠᱮᱫᱟ, ᱟᱨ ᱛᱟᱨ ᱢᱚᱫᱽᱫᱷᱮ ᱨᱮ ᱢᱚᱡᱽ ᱜᱤᱧ ᱟᱹᱭᱠᱟᱹᱣ, ᱤᱧ ᱦᱚᱸ ᱢᱚᱡᱽ ᱜᱤᱧ ᱵᱩᱡᱷᱟᱹᱣ ᱠᱮᱫᱟ᱾ ᱟᱨ ᱫᱤᱥᱚᱢ ᱦᱚᱲ ᱛᱟᱦᱚᱞᱮ ᱢᱩᱪᱟᱹᱫ ᱠᱟᱛᱷᱟ ᱱᱚᱣᱟ ᱜᱮ ᱞᱟᱹᱭ ᱟᱠᱚ ᱢᱮ, ᱡᱮ ᱢᱩᱪᱟᱹᱫ ᱠᱟᱛᱷᱟ ᱞᱟᱹᱭ ᱟᱠᱚ ᱢᱮ ᱛᱷᱚᱲᱟ ᱜᱟᱱ, ᱟᱨ ᱠᱟᱛᱷᱟ ᱞᱟᱝ ᱪᱟᱵᱟᱭᱟ᱾ ᱦᱮᱸ, ᱢᱚᱡᱽ ᱜᱤᱧ ᱟᱹᱭᱠᱟᱹᱣ ᱮᱫᱟ᱾ ᱫᱤᱠᱩ ᱠᱚᱫᱚ ᱱᱚᱜᱼᱚᱭ, ᱫᱤᱠᱩ ᱠᱚᱨᱮ ᱦᱚᱸ ᱱᱚᱜᱼᱚᱭ ᱥᱮᱱ ᱦᱩᱭᱮᱱ ᱜᱮᱭᱟ, ᱱᱟᱯᱟᱭ ᱜᱮᱠᱚ ᱢᱮᱱᱫᱟ ᱡᱚᱛᱚ ᱜᱮ᱾ ᱟᱨ ᱟᱵᱚ ᱦᱚᱲ ᱠᱚᱦᱚᱸ ᱠᱤᱪᱷᱩ ᱦᱚᱲ ᱠᱚᱫᱚ ᱥᱟᱨᱦᱟᱣ ᱠᱚ ᱮᱢᱚᱜ ᱠᱟᱱ ᱜᱮᱭᱟ᱾ ᱟᱨ ᱟᱵᱚ ᱫᱚ ᱦᱟᱸᱜ ᱫᱤᱠᱩ ᱩᱱᱟᱹᱜ ᱜᱟᱱ ᱫᱚ, ᱫᱤᱠᱩ ᱪᱮᱫ ᱞᱮᱠᱟ ᱥᱟᱨᱦᱟᱣ ᱠᱚ ᱮᱢᱚᱜ ᱠᱟᱱᱟ, ᱱᱚᱜᱼᱚᱭ ᱫᱤᱠᱩ ᱠᱚᱨᱮ ᱫᱚ ᱡᱚᱛᱚ ᱜᱮᱠᱚ ᱢᱮᱱᱫᱟ ᱡᱚᱦᱟᱨ ᱡᱚᱦᱟᱨ, ᱟᱵᱚ ᱫᱚ ᱦᱟᱸᱜ ᱚᱱᱠᱟ ᱫᱚ ᱵᱟᱝ ᱩᱱᱟᱹᱜ ᱜᱟᱱ ᱫᱚ᱾ ᱦᱮᱸ, ᱟᱫᱚ ᱚᱱᱠᱟ ᱟᱵᱚ ᱦᱚᱸ ᱟᱵᱚᱣᱟᱜ ᱱᱤᱭᱚᱢ ᱠᱚᱵᱚ ᱯᱷᱚᱞᱚᱭ ᱞᱮᱠᱷᱟᱱ ᱟᱨᱚ ᱱᱟᱯᱟᱭᱚᱜᱼᱟ᱾ ᱫᱤᱠᱩ ᱠᱚ ᱪᱮᱫ ᱞᱮᱠᱟ ᱥᱟᱨᱦᱟᱣ ᱠᱚ ᱮᱢᱚᱜ ᱠᱟᱱᱟ, ᱫᱤᱠᱩ ᱠᱚ ᱪᱮᱫ ᱞᱮᱠᱟ ᱠᱟᱹᱴᱤᱡ ᱠᱚ ᱞᱟᱹᱴᱩ ᱠᱚ, ᱟᱵᱚ ᱦᱚᱸ ᱡᱟᱛᱮ ᱡᱚᱛᱚ ᱠᱚᱜᱮ ᱠᱟᱹᱴᱤᱡ ᱠᱚ ᱞᱟᱹᱴᱩ ᱠᱚ ᱡᱚᱛᱚ ᱠᱚᱜᱮ ᱥᱟᱨᱦᱟᱣ ᱵᱚᱱ ᱮᱢ ᱫᱟᱲᱮᱭᱟᱜ, ᱮᱢᱟ ᱠᱚ ᱢᱟ, ᱚᱱᱠᱟ ᱵᱚᱱ ᱪᱮᱫᱚᱜ ᱞᱮᱠᱷᱟᱱ ᱱᱟᱯᱟᱭᱚᱜᱼᱟ᱾ ᱦᱮᱸ, ᱦᱮᱸ᱾ ᱟᱪᱪᱷᱟ, ᱴᱷᱤᱠ ᱜᱮᱭᱟ᱾ ᱟᱫᱚ ᱠᱟᱛᱷᱟ ᱫᱚ ᱦᱩᱭᱩᱜ ᱠᱟᱱᱟ ᱜᱚᱜᱚ, ᱟᱹᱰᱤ ᱟᱭᱢᱟ ᱟᱭᱢᱟ ᱥᱟᱨᱦᱟᱣ ᱤᱧ ᱥᱮᱫ ᱠᱷᱚᱡ ᱥᱮ ᱤᱧ ᱨᱮᱱ ᱚᱰᱤᱭᱮᱱᱥ ᱛᱚᱨᱚᱯ ᱥᱮᱫ ᱠᱷᱚᱡ, ᱟᱨ ᱧᱮᱞ ᱟᱠᱚ ᱱᱟᱦᱟᱜ ᱱᱚᱣᱟ ᱠᱟᱛᱷᱟ ᱠᱚ ᱟᱸᱡᱚᱢᱟ, ᱚᱰᱤᱭᱮᱱᱥ ᱠᱚ ᱡᱚᱛᱚ ᱠᱚ ᱟᱸᱡᱚᱢᱟ, ᱵᱩᱡᱷᱟᱹᱣ ᱫᱟᱢ ᱥᱮ? ᱡᱚᱛᱚ ᱠᱚ ᱟᱸᱡᱚᱢᱟ, ᱠᱟᱨᱚᱱ ᱪᱮᱫᱟᱜ ᱥᱮ ᱩᱱᱠᱩ ᱵᱟᱠᱷᱨᱟ ᱛᱮᱜᱮ ᱢᱟᱱᱮ ᱟᱢ ᱴᱷᱮᱱ ᱫᱚ ᱤᱧ ᱠᱟᱛᱷᱟᱧ ᱜᱟᱯᱟᱞ ᱢᱟᱨᱟᱜ ᱠᱟᱱᱟ, ᱟᱢᱟᱜ ᱚᱯᱤᱱᱤᱭᱚᱱ ᱪᱮᱫ ᱠᱟᱱᱟ, ᱢᱚᱱ ᱨᱮ ᱛᱤᱱᱟᱹᱜ ᱜᱟᱱ ᱠᱩᱥᱤᱢ ᱟᱹᱭᱠᱟᱹᱣ ᱫᱟ, ᱛᱤᱱᱟᱹᱜ ᱜᱟᱱ ᱢᱚᱡᱽ ᱮᱢ ᱟᱹᱭᱠᱟᱹᱣ ᱫᱟ, ᱫᱤᱥᱚᱢ ᱦᱚᱲ ᱱᱚᱣᱟ ᱦᱚᱛᱮ ᱛᱮ ᱪᱮᱫ ᱮᱢ ᱡᱟᱱᱟᱣ ᱠᱚᱣᱟ, ᱪᱮᱫ ᱞᱮᱠᱟ ᱟᱢ ᱠᱩᱥᱤᱢ ᱵᱩᱡᱷᱟᱹᱣ ᱫᱟ, ᱱᱤᱭᱟᱹ ᱜᱮ ᱢᱟᱱᱮ ᱫᱤᱥᱚᱢ ᱦᱚᱲ ᱵᱟᱲᱟᱭ ᱥᱟᱱᱟᱭᱮᱫ ᱠᱚᱣᱟ, ᱵᱩᱡᱷᱟᱹᱣ ᱫᱟᱢ ᱥᱮ? ᱦᱮᱸ᱾ ᱟᱫᱚ ᱱᱚᱣᱟ ᱠᱟᱛᱷᱟ ᱫᱚ ᱱᱟᱦᱟᱜ ᱟᱨ ᱚᱸᱰᱮ ᱥᱮᱱᱚᱜ ᱨᱮᱱᱟᱜ ᱫᱚ ᱞᱟᱦᱟ ᱛᱮᱦᱚᱸ ᱠᱚ ᱦᱚᱦᱚ ᱞᱮᱫᱟ, ᱥᱚᱣᱨᱚᱵᱷ ᱜᱟᱝᱜᱩᱞᱤ ᱡᱟᱦᱟᱸᱭ ᱢᱮᱱᱟᱭᱟ ᱫᱟᱫᱟᱜᱤᱨᱤ ᱨᱮ᱾ ᱦᱮᱸ, ᱦᱮᱸ, ᱦᱮᱸ᱾ ᱟᱫᱚ ᱩᱱᱤ ᱦᱚᱸᱭ ᱦᱚᱦᱚ ᱞᱮᱫᱟ, ᱟᱫᱚ ᱩᱱᱤ ᱴᱷᱮᱱ ᱦᱚᱸ ᱵᱟᱝ ᱞᱤᱧ ᱥᱮᱱ ᱫᱟᱲᱮᱭᱟᱫᱟ᱾ ᱟᱨ ᱱᱩᱠᱩ ᱦᱚᱸ ᱢᱟᱲᱟᱝ ᱵᱟᱨ ᱠᱚ ᱦᱚᱦᱚ ᱞᱮᱫᱟ, ᱢᱟᱲᱟᱝ ᱵᱟᱨ ᱨᱮ ᱵᱟᱝ, ᱟᱫᱚ ᱱᱤᱭᱟᱹ ᱵᱟᱨ, ᱱᱤᱭᱟᱹ ᱫᱷᱟᱣ ᱠᱚ ᱦᱚᱦᱚ ᱠᱮᱫᱟ, ᱩᱱ ᱨᱮᱫᱚ ᱢᱮᱱᱫᱟ ᱛᱤᱱᱟᱹᱜ ᱵᱚ ᱜᱮᱫ ᱛᱟᱠᱚᱣᱟ, ᱵᱟᱝ ᱪᱟᱞᱟᱣ ᱦᱮᱡ ᱦᱤᱡᱩᱜ ᱜᱮᱭᱟ ᱵᱚ ᱱᱤᱭᱟᱹ ᱵᱟᱨ ᱫᱚ᱾ ᱟᱪᱪᱷᱟ, ᱟᱪᱪᱷᱟ᱾ ᱴᱷᱤᱠ ᱜᱮᱭᱟ, ᱴᱷᱤᱠ ᱜᱮᱭᱟ, ᱟᱹᱰᱤ ᱢᱚᱡᱽ, ᱟᱹᱰᱤ ᱢᱚᱡᱽ᱾ ᱟᱨ ᱤᱧ ᱢᱟ ᱜᱚᱜᱚ ᱦᱚᱸᱜᱼᱚᱭ ᱵᱟᱹᱧ ᱪᱟᱞᱟᱣ ᱫᱟᱲᱮᱭᱟᱜ ᱠᱟᱱᱟ, ᱨᱮᱸᱜᱮᱡ ᱱᱟᱪᱟᱨ ᱜᱮ ᱤᱧ ᱦᱚᱸ, ᱵᱩᱡᱷᱟᱹᱣ ᱫᱟᱢ᱾ ᱦᱮᱸ, ᱨᱮᱸᱜᱮᱡ ᱱᱟᱪᱟᱨ ᱠᱟᱛᱷᱟ ᱫᱚ ᱟᱞᱚᱵᱮᱱ ᱢᱮᱱᱟ, ᱟᱞᱮ ᱦᱚᱸ᱾ ᱨᱮᱸᱜᱮᱡ ᱱᱟᱪᱟᱨ ᱜᱮ, ᱟᱨ ᱮᱱᱛᱮ ᱪᱟᱞᱟᱜ ᱵᱷᱟᱲᱟ ᱠᱚᱦᱚᱸ ᱞᱟᱜᱟᱜᱼᱟ, ᱟᱨ ᱛᱟᱨ ᱢᱚᱫᱽᱫᱷᱮ ᱨᱮ ᱮᱠᱮᱱ ᱛᱤ ᱫᱚ ᱱᱟᱦᱟᱜ ᱵᱟᱢ ᱪᱟᱞᱟᱜᱼᱟ, ᱟᱫᱚ ᱯᱚᱭᱥᱟ ᱠᱚᱧ ᱡᱚᱜᱟᱲ ᱵᱟᱲᱟ ᱠᱟᱜ ᱞᱮᱜᱮ, ᱟᱪᱪᱷᱟ, ᱟᱫᱚ ᱱᱟᱦᱟᱜ ᱤᱧ ᱪᱟᱞᱟᱜᱼᱟ ᱱᱟᱦᱟᱜ ᱧᱟᱯᱟᱢ, ᱦᱳᱭ᱾ ᱦᱮᱸ᱾ ᱦᱮᱸ, ᱮᱠᱟ ᱡᱟᱹᱨᱩᱲᱤᱧ ᱪᱟᱞᱟᱜᱼᱟ ᱱᱟᱦᱟᱜ, ᱯᱚᱭᱥᱟ ᱠᱚᱧ ᱡᱚᱜᱟᱲ ᱵᱟᱲᱟ ᱠᱟᱜ ᱞᱮᱜᱮ᱾ ᱟᱪᱪᱷᱟ, ᱴᱷᱤᱠ ᱜᱮᱭᱟ, ᱢᱟ ᱜᱚᱜᱚ, ᱤᱧ ᱥᱮᱫ ᱠᱷᱚᱱ ᱟᱭᱢᱟ ᱟᱭᱢᱟ ᱥᱟᱨᱦᱟᱣ ᱚᱱᱟ ᱵᱚᱭᱟᱱ ᱮᱢ ᱞᱟᱹᱜᱤᱫ ᱛᱮ, ᱟᱢᱟᱜ ᱢᱚᱱᱮ ᱨᱮᱱᱟᱜ ᱠᱟᱛᱷᱟ ᱫᱤᱥᱚᱢ ᱦᱚᱲ ᱞᱟᱹᱭ ᱠᱚ ᱞᱟᱹᱜᱤᱫ ᱛᱮ ᱟᱭᱢᱟ ᱟᱭᱢᱟ ᱥᱟᱨᱦᱟᱣ ᱤᱧ ᱪᱟᱞᱟᱢ ᱠᱟᱱᱟ, ᱴᱷᱤᱠ ᱜᱮᱭᱟ? ᱦᱮᱸ᱾ ᱟᱪᱪᱷᱟ, ᱴᱷᱤᱠ ᱜᱮᱭᱟ, ᱟᱪᱪᱷᱟ, ᱛᱟᱦᱚᱞᱮ ᱢᱟ ᱫᱚᱦᱚᱭ᱾ ᱦᱮᱸ, ᱫᱚᱦᱚᱭ ᱫᱟᱞᱤᱧ᱾ ᱦᱮᱸ, ᱡᱚᱦᱟᱨ ᱜᱮ, ᱡᱚᱦᱟᱨ ᱜᱮ᱾ ᱛᱚ ᱜᱟᱛᱮ ᱠᱚ, ᱟᱯᱮ ᱥᱚᱢᱟᱡᱽ ᱜᱚᱜᱚᱣᱟᱜ ᱠᱟᱛᱷᱟ ᱯᱮ ᱟᱸᱡᱚᱢ ᱠᱮᱫᱟ ᱟᱨ ᱯᱮ ᱵᱟᱲᱟᱭ ᱠᱮᱫᱟ ᱟᱨ ᱵᱩᱡᱷᱟᱹᱣ ᱦᱚᱸᱯᱮ ᱵᱩᱡᱷᱟᱹᱣ ᱠᱮᱫ ᱜᱮᱭᱟ᱾ ᱛᱚᱵᱮ ᱥᱟᱹᱨᱤᱜᱮ ᱟᱹᱰᱤ ᱵᱩᱡᱷᱟᱹᱣᱟᱱ ᱵᱩᱡᱷᱟᱹᱣᱟᱱ ᱠᱟᱛᱷᱟ ᱛᱮᱦᱮᱧ ᱮ ᱞᱟᱹᱭᱟᱫ ᱵᱚᱱᱟ ᱟᱨ ᱮ ᱟᱸᱡᱚᱢᱟᱫ ᱵᱚᱱᱟ ᱟᱨ ᱟᱯᱮ ᱯᱮ ᱵᱩᱡᱷᱟᱹᱣ ᱠᱮᱫᱟ᱾ ᱛᱚ ᱜᱟᱛᱮ ᱠᱚ, ᱟᱯᱮ ᱯᱮ ᱟᱸᱡᱚᱢ ᱠᱮᱫ ᱜᱮᱭᱟ ᱡᱮ ᱵᱚᱞᱮ ᱫᱤᱥᱚᱢ ᱦᱚᱲ ᱴᱷᱮᱱ ᱟᱭᱟᱜ ᱨᱟᱹᱥᱠᱟᱹᱭ ᱥᱚᱫᱚᱨ ᱠᱮᱫᱟ ᱟᱨ ᱫᱤᱥᱚᱢ ᱦᱚᱲ ᱚᱠᱟ ᱞᱮᱠᱟ ᱥᱟᱨᱦᱟᱣ ᱮ ᱪᱟᱞᱟᱫ ᱠᱚᱣᱟ ᱟᱨ ᱮ ᱞᱟᱹᱭᱟᱫ ᱠᱚᱣᱟ, ᱥᱟᱨᱦᱟᱣᱮᱫ ᱠᱚᱣᱟᱭ ᱟᱨ ᱱᱚᱣᱟ ᱥᱟᱶᱛᱮᱭ ᱢᱮᱱ ᱠᱮᱫᱟ ᱡᱮ ᱱᱚᱝᱠᱟ ᱜᱮᱵᱚᱱ ᱜᱚᱲᱚ ᱡᱚᱝᱟᱜᱼᱟ᱾ ᱟᱨ ᱱᱚᱣᱟ ᱢᱟ ᱥᱟᱹᱨᱤ ᱠᱟᱱᱟ ᱵᱷᱟᱭ, ᱥᱟᱱᱛᱟᱞ ᱡᱩᱫᱤ ᱥᱟᱱᱛᱟᱞ ᱵᱟᱭ ᱜᱚᱲᱚ ᱟᱭᱟ ᱛᱚ ᱚᱠᱚᱭᱮ ᱜᱚᱲᱚ? ᱚᱱᱟ ᱞᱟᱹᱜᱤᱫ ᱛᱮᱜᱮ ᱱᱟᱦᱟᱜ ᱥᱟᱱᱛᱟᱞ ᱫᱚ ᱥᱟᱱᱛᱟᱞ ᱜᱮᱵᱚᱱ ᱜᱚᱲᱚ ᱡᱚᱝᱟᱜᱼᱟ᱾ ᱡᱟᱦᱟᱸ ᱞᱮᱠᱟ ᱥᱚᱢᱟᱡᱽ ᱜᱚᱜᱚᱭ ᱢᱮᱱ ᱠᱮᱫᱟ, ᱛᱤᱦᱤᱧ ᱤᱧ ᱯᱮ ᱜᱚᱲᱚᱣᱟᱹᱧ ᱠᱟᱱᱟ, ᱜᱟᱯᱟ ᱟᱯᱮ ᱞᱮ ᱜᱚᱲᱚ ᱟᱯᱮᱭᱟ, ᱛᱤᱦᱤᱧ ᱟᱯᱮ ᱞᱮ ᱜᱚᱲᱚ ᱟᱯᱮᱭᱟ, ᱜᱟᱯᱟ ᱦᱟᱱᱠᱩ ᱞᱮ ᱜᱚᱲᱚ ᱟᱠᱚᱣᱟ᱾ ᱮᱭ ᱵᱷᱟᱵᱮ ᱜᱮ ᱱᱚᱝᱠᱟ ᱠᱟᱛᱮ ᱜᱮ ᱟᱵᱚ ᱥᱩᱛᱩᱜ ᱠᱟᱛᱮ ᱪᱟᱞᱟᱜ ᱞᱟᱜᱟᱣ ᱵᱚᱱᱟ ᱵᱚᱭᱦᱟ᱾ ᱡᱟᱦᱟᱸ ᱥᱚᱢᱟᱡᱽ ᱜᱚᱜᱚᱭ ᱞᱟᱹᱭᱟᱫ ᱵᱚᱱᱟ, ᱟᱹᱰᱤ ᱛᱮᱫ ᱢᱚᱡᱽ ᱟᱨ ᱟᱹᱰᱤ ᱛᱮᱫ ᱱᱟᱯᱟᱭᱤᱧ ᱵᱩᱡᱷᱟᱹᱣ ᱠᱮᱫᱟ᱾ ᱟᱨ ᱱᱚᱝᱠᱟ ᱜᱮ ᱡᱟᱦᱟᱸ ᱠᱟᱹᱢᱤ ᱦᱚᱨᱟ ᱠᱟᱱ ᱛᱟᱭᱟ, ᱞᱟᱦᱟ ᱥᱮᱫ ᱪᱟᱞᱟᱣ ᱤᱫᱤᱜ ᱢᱟ, ᱟᱵᱚ ᱡᱚᱛᱚ ᱦᱚᱲ ᱛᱮ ᱟᱥᱤᱨᱵᱟᱫᱽ ᱵᱚᱱ ᱮᱢᱟᱣᱟᱭᱟ᱾ ᱛᱚ ᱱᱚᱣᱟ ᱠᱚ ᱪᱮᱛᱟᱱ ᱛᱮ ᱟᱯᱮᱭᱟᱜ ᱡᱟᱦᱟᱱᱟᱜ ᱚᱯᱤᱱᱤᱭᱚᱱ ᱨᱟᱭ ᱛᱟᱦᱮᱱᱟ, ᱤᱧ ᱚᱵᱚᱥᱥᱳᱭ ᱠᱚᱢᱮᱱᱴ ᱢᱟᱫᱽᱫᱷᱚᱢ ᱛᱮ ᱤᱧ ᱯᱮ ᱵᱟᱲᱟᱭ ᱦᱚᱪᱚᱧᱟ, ᱟᱨ ᱚᱱᱟ ᱦᱤᱥᱟᱹᱵ ᱞᱮᱠᱟᱛᱮ ᱨᱤᱯᱞᱟᱭ ᱱᱟᱦᱟᱜ ᱚᱵᱚᱥᱥᱳᱭ ᱤᱧ ᱮᱢᱟ ᱨᱩᱣᱟᱹᱲ ᱯᱮᱭᱟ, ᱴᱷᱤᱠ ᱜᱮᱭᱟ? ᱟᱨ ᱡᱩᱫᱤ ᱵᱟᱹᱧ ᱮᱢᱟ ᱫᱟᱲᱮᱭᱟᱯᱮᱭᱟ ᱜᱟᱛᱮ ᱠᱚ, ᱟᱯᱮ ᱟᱞᱚᱯᱮ ᱟᱥᱠᱮᱛᱚᱜᱼᱟ, ᱠᱚᱢᱮᱱᱴ ᱟᱯᱮᱭᱟᱜ ᱡᱟᱦᱟᱸ ᱠᱟᱱᱟ ᱦᱚᱞᱟᱱᱟᱜ ᱵᱷᱤᱰᱤᱭᱳ ᱨᱮᱱᱟᱜ, ᱤᱧ ᱚᱵᱚᱥᱥᱳᱭ ᱱᱮᱠᱥᱴ ᱵᱷᱤᱰᱤᱭᱳ ᱨᱮ ᱯᱟᱲᱦᱟᱣ ᱠᱟᱛᱮ ᱤᱧ ᱟᱸᱡᱚᱢ ᱯᱮᱭᱟ᱾ ᱟᱨ ᱢᱚᱱ ᱟᱞᱚᱯᱮ ᱟᱥᱠᱮᱛ ᱛᱟᱯᱮᱭᱟ ᱵᱚᱭᱦᱟ, ᱠᱟᱨᱚᱱ ᱥᱚᱢᱚᱭ ᱚᱠᱛᱚ ᱵᱟᱝ ᱠᱟᱨᱚᱱ ᱛᱮ ᱥᱚᱢᱚᱭ ᱨᱮ ᱠᱚᱢᱮᱱᱴ ᱱᱟᱦᱟᱜ ᱵᱟᱹᱧ ᱯᱟᱲᱦᱟᱣ ᱫᱟᱲᱮᱭᱟᱜ ᱠᱟᱱᱟ, ᱢᱚᱱ ᱟᱞᱚᱯᱮ ᱟᱥᱠᱮᱛᱟ, ᱴᱷᱤᱠ ᱜᱮᱭᱟ? ᱛᱚ ᱪᱚᱞᱚ ᱛᱟᱦᱚᱞᱮ ᱱᱤᱭᱟᱹ ᱠᱚ ᱪᱮᱛᱟᱱ ᱛᱮ ᱡᱟᱦᱟᱱᱟᱜ ᱚᱯᱤᱱᱤᱭᱚᱱ ᱛᱟᱦᱮᱱ ᱛᱟᱯᱮᱭᱟ, ᱤᱧ ᱯᱮ ᱞᱟᱹᱭᱟᱹᱧᱟ, ᱟᱨ ᱚᱱᱟ ᱦᱤᱥᱟᱹᱵ ᱞᱮᱠᱟᱛᱮ ᱨᱤᱯᱞᱟᱭ ᱤᱧ ᱮᱢᱟ ᱯᱮᱭᱟ, ᱴᱷᱤᱠ ᱜᱮᱭᱟ? ᱪᱚᱞᱚ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾